ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ᱾ ᱟᱥᱟᱭᱮᱫ ᱟᱹᱧ ᱛᱟᱵᱚᱱ ᱡᱚᱛᱚ ᱠᱚᱜᱮ ᱱᱟᱦᱟᱜ ᱱᱟᱯᱟᱭ ᱨᱮ ᱢᱮᱱᱟᱜ ᱵᱚᱱᱟ᱾ ᱤᱧ ᱦᱚᱸ ᱱᱚᱜᱼᱚ ᱱᱚᱝᱠᱟ ᱡᱤᱭᱟᱹᱲ ᱨᱮᱜᱮ ᱯᱮ ᱧᱮᱞᱤᱧ ᱠᱟᱱᱟ᱾ ᱟᱨ ᱟᱵᱚᱣᱟᱜ ᱜᱚᱲᱚ ᱥᱚᱯᱚᱦᱚᱫ ᱟᱠᱷᱲᱟ ᱪᱮᱱᱮᱞ ᱛᱮ ᱡᱚᱛᱚ ᱠᱚᱜᱮᱧ ᱥᱟᱹᱜᱩᱱ ᱫᱟᱨᱟᱢᱮᱫ ᱵᱚᱱᱟ᱾ ᱛᱮᱦᱮᱧ ᱫᱚ ᱛᱟᱵᱚᱱ ᱚᱱᱠᱟ ᱠᱷᱟᱥ ᱯᱞᱟᱱᱤᱝ ᱵᱟᱹᱱᱩᱜᱼᱟ᱾ ᱟᱫᱚ ᱡᱮᱦᱮᱛᱩ ᱱᱚᱛᱮ ᱥᱩᱨ ᱠᱚᱨᱮ ᱵᱤᱪ ᱠᱚ ᱢᱮᱱᱟᱜᱼᱟ, ᱟᱫᱚ ᱛᱮᱦᱮᱧ ᱫᱚᱧ ᱢᱚᱱᱮᱭᱟ ᱛᱮᱦᱮᱧ ᱫᱚ ᱵᱤᱪ ᱥᱮᱱ ᱵᱚᱱ ᱫᱟᱬᱟ ᱟᱹᱜᱩ ᱧᱚᱜᱟ᱾ ᱜᱟᱛᱮ ᱠᱚᱲᱟ ᱵᱟᱨ ᱦᱚᱲ ᱠᱤᱱ ᱦᱤᱡᱩᱜ ᱠᱟᱱᱟ, ᱟᱫᱚ ᱠᱤᱱ ᱢᱤᱛᱟᱹᱧ ᱠᱟᱱᱟ, "ᱵᱚᱭᱦᱟ, ᱫᱮᱞᱟ ᱵᱚᱱ ᱥᱮᱱ ᱧᱚᱜᱚᱜᱼᱟ ᱫᱟᱬᱟᱱ᱾" ᱟᱫᱚᱧ ᱢᱮᱛᱟ ᱠᱤᱱ ᱠᱟᱱᱟ, "ᱴᱷᱤᱠ ᱜᱮᱭᱟ, ᱫᱮᱞᱟ, ᱡᱮᱦᱮᱛᱩ ᱟᱹᱵᱤᱱ ᱵᱤᱱ ᱦᱤᱡᱩᱜ ᱠᱟᱱᱟ ᱟᱨ ᱤᱧ ᱦᱚᱸ ᱱᱚᱛᱮ ᱵᱟᱹᱧ ᱥᱮᱱᱚᱜ ᱠᱷᱟᱱ ᱵᱟᱹᱠᱤᱱ ᱢᱮᱱᱟ᱾" ᱛᱟᱦᱮᱸ ᱞᱮᱱᱟᱭ ᱚᱸᱰᱮ, ᱦᱚᱦᱚ ᱟᱫᱮᱞᱤᱧ, ᱦᱮᱡ ᱦᱚᱸ ᱵᱟᱭ ᱦᱮᱡ ᱞᱮᱱᱟ᱾ ᱟᱫᱚ ᱟᱹᱠᱤᱱᱟᱜ ᱢᱚᱱᱮ ᱥᱟᱶᱛᱮ ᱱᱚᱛᱮ ᱤᱧ ᱦᱚᱸ ᱟᱹᱰᱤ ᱫᱤᱱ ᱠᱷᱚᱱ ᱵᱟᱹᱧ ᱫᱟᱬᱟ ᱵᱟᱲᱟ ᱟᱠᱟᱫᱼᱟ ᱪᱮ, ᱟᱫᱚ ᱢᱚᱱᱮ ᱠᱚᱞᱮ ᱜᱚᱴᱟ ᱠᱮᱜᱼᱟ, ᱛᱚᱵᱮ ᱫᱮᱞᱟ ᱛᱮᱦᱮᱧ ᱫᱚ ᱵᱤᱪ ᱥᱮᱱ ᱜᱮᱵᱚᱱ ᱫᱟᱬᱟ ᱟᱹᱜᱩ ᱞᱮᱜᱮ ᱛᱟᱵᱚᱱ᱾ ᱟᱨ ᱧᱮᱞ ᱧᱚᱜ ᱯᱮ ᱚᱱᱟ ᱡᱟᱭᱜᱟ ᱠᱚ, ᱡᱟᱦᱟᱸᱭ ᱠᱚᱯᱮ ᱧᱮᱞ ᱟᱠᱟᱫᱼᱟ ᱩᱱᱠᱩ ᱠᱚ ᱞᱟᱹᱜᱤᱫ ᱢᱟ ᱢᱟᱨᱮᱭᱟᱱ ᱜᱮᱭᱟ, ᱡᱟᱦᱟᱸᱭ ᱠᱚ ᱵᱟᱵᱚᱱ ᱧᱮᱞ ᱟᱠᱟᱫᱼᱟ ᱩᱱᱠᱩ ᱠᱚ ᱞᱟᱹᱜᱤᱫ ᱢᱟ ᱥᱯᱮᱥᱟᱞ ᱡᱟᱭᱜᱟ ᱠᱟᱱ ᱜᱮᱭᱟ᱾ ᱦᱳᱭ ᱛᱚᱵᱮ ᱫᱮᱞᱟ ᱱᱚᱣᱟ ᱵᱞᱚᱜ ᱵᱷᱤᱰᱤᱭᱳ ᱮᱱᱡᱚᱭ ᱯᱮ᱾ ᱟᱨ ᱛᱟᱵᱚᱱ ᱜᱟᱛᱮ ᱠᱚ, ᱧᱮᱞ ᱫᱟᱲᱮᱭᱟᱜ ᱠᱟᱱ ᱜᱮᱭᱟ ᱯᱮ ᱯᱟᱞᱮ ᱤᱧ ᱚᱠᱟᱨᱮ ᱢᱤᱱᱟᱹᱧᱟ᱾ ᱤᱧᱟᱹᱜ ᱵᱮᱠᱜᱨᱟᱣᱩᱱᱰ ᱧᱮᱞ ᱛᱮᱯᱮ ᱴᱷᱤᱠᱟᱹ ᱫᱟᱲᱮᱭᱟᱜ ᱠᱟᱱ ᱜᱮᱭᱟ ᱯᱟᱞᱮ᱾ ᱯᱩᱱᱭᱟᱹ ᱢᱚᱬᱮ ᱜᱚᱴᱮᱡ ᱜᱟᱱ ᱡᱟᱦᱟᱡᱽ ᱛᱤᱸᱜᱩ ᱟᱠᱟᱱᱟ, ᱢᱟᱨᱟᱝ ᱢᱟᱨᱟᱝ ᱟᱜ, ᱯᱩᱨᱟᱹ ᱚᱲᱟᱜ ᱠᱷᱚᱱ ᱦᱚᱸ ᱟᱨ ᱠᱟᱹᱴᱤᱡ ᱢᱟᱨᱟᱝ, ᱩᱱᱟᱹᱜ ᱢᱟᱨᱟᱝ ᱢᱟᱨᱟᱝ ᱡᱟᱦᱟᱡᱽ ᱛᱤᱸᱜᱩ ᱟᱠᱟᱱᱟ᱾ ᱛᱟᱵᱚᱱ ᱱᱚᱣᱟ ᱥᱩᱨ ᱨᱮᱜᱮ ᱢᱮᱱᱟᱜᱼᱟ ᱢᱮᱱᱛᱮ ᱤᱧ ᱫᱚ ᱵᱟᱲᱟᱭ ᱦᱚᱸ ᱵᱟᱹᱧ ᱵᱟᱲᱟᱭᱟ᱾ ᱟᱨ ᱱᱚᱣᱟ ᱡᱟᱭᱜᱟ ᱚᱠᱟ ᱨᱮᱱᱟᱜ ᱠᱟᱱᱟ ᱠᱟᱹᱴᱤᱡ ᱠᱚᱢᱮᱱᱴ ᱛᱮ ᱞᱟᱹᱭ ᱧᱚᱜ ᱯᱮᱥᱮ᱾ ᱚᱯᱥᱚᱱ ᱤᱧ ᱮᱢᱟ ᱯᱮᱭᱟ, ᱯᱩᱨᱤ, ᱵᱟᱞᱮᱥᱚᱨ, ᱯᱟᱨᱟᱫᱤᱯ᱾ ᱚᱱᱟ ᱵᱷᱤᱛᱤᱨ ᱠᱷᱚᱱ ᱢᱟᱥᱮ ᱚᱠᱟ ᱡᱟᱭᱜᱟ ᱨᱮᱱᱟᱜ ᱠᱟᱱᱟ ᱞᱟᱹᱭ ᱯᱮ᱾ ᱱᱚᱣᱟ ᱡᱟᱭᱜᱟ ᱠᱚᱢᱟ ᱡᱟᱦᱟᱸᱭ ᱠᱚ ᱥᱩᱨ ᱥᱩᱯᱩᱨ ᱦᱚᱲ ᱯᱮ ᱛᱟᱦᱮᱸ ᱠᱚᱜᱼᱟ, ᱩᱱᱠᱩ ᱢᱟᱯᱮ ᱴᱷᱤᱠᱟᱹ ᱫᱟᱲᱮᱭᱟᱜ ᱠᱟᱱ ᱜᱮᱭᱟ᱾ ᱤᱧ ᱛᱮᱦᱮᱧ ᱛᱟᱵᱚᱱᱤᱧ ᱦᱮᱡ ᱮᱱᱟ ᱟᱹᱰᱤ ᱵᱟᱹᱲᱤᱭᱟᱹᱛᱮ, ᱢᱟᱱᱮ ᱥᱚᱢᱚᱭ ᱠᱚᱜᱮ ᱵᱟᱭ ᱧᱟᱢᱚᱜ ᱠᱟᱱᱟ ᱛᱟᱦᱮᱸᱫ᱾ ᱛᱚ ᱛᱮᱦᱮᱧ ᱫᱚ ᱥᱚᱢᱚᱭ ᱚᱰᱚᱠ ᱦᱩᱭᱱᱟ, ᱥᱚᱢᱚᱭ ᱚᱰᱚᱠ ᱠᱟᱛᱮ ᱤᱧ ᱦᱮᱡ ᱮᱱᱟ᱾ ᱤᱛᱤ ᱥᱩᱛᱤ ᱵᱷᱤᱲ ᱪᱮ ᱱᱚᱰᱮ ᱦᱚᱸ ᱮᱴᱟᱜ ᱫᱤᱱ ᱢᱟ, ᱚᱱᱟ ᱡᱟᱦᱟᱡᱽ ᱠᱚ ᱡᱟᱦᱟᱸ ᱛᱤᱨᱮ ᱢᱟᱨᱟᱝ ᱢᱟᱨᱟᱝ ᱡᱟᱦᱟᱡᱽ ᱛᱟᱦᱮᱱᱟ, ᱮᱱᱠᱷᱟᱱ ᱦᱚᱲ ᱠᱚᱦᱚᱸ ᱧᱮᱧᱮᱞ ᱠᱚ ᱦᱤᱡᱩᱜᱼᱟ, ᱨᱤᱞᱥ ᱵᱮᱱᱟᱣ ᱠᱚᱠᱚ ᱦᱤᱡᱩᱜᱼᱟ᱾ ᱟᱫᱚ ᱛᱮᱦᱮᱧ ᱫᱚ ᱚᱱᱠᱟ ᱵᱟᱹᱱᱩᱜ ᱠᱚᱣᱟ, ᱡᱮᱦᱮᱛᱩ ᱚᱱᱟ ᱢᱟᱨᱟᱝ ᱢᱟᱨᱟᱝ ᱡᱟᱦᱟᱡᱽ ᱵᱟᱹᱱᱩᱜᱼᱟ, ᱚᱱᱟ ᱫᱚ ᱦᱩᱰᱤᱧ ᱦᱩᱰᱤᱧ ᱜᱮᱭᱟ᱾ ᱮᱱᱛᱮ ᱨᱮᱦᱚᱸ ᱤᱧ ᱞᱟᱹᱜᱤᱫ ᱛᱮᱫᱚ ᱟᱹᱰᱤ ᱢᱟᱨᱟᱝ, ᱢᱤᱫᱴᱤᱡ ᱚᱲᱟᱜ ᱠᱷᱚᱱ ᱦᱚᱸ ᱢᱟᱨᱟᱝ ᱜᱮᱭᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱷᱚᱱ ᱦᱚᱸ ᱢᱟᱨᱟᱝ᱾ ᱵᱟᱯᱨᱮ, ᱩᱱᱟᱹᱜ ᱢᱟᱨᱟᱝ ᱢᱟᱨᱟᱝ ᱡᱟᱦᱟᱡᱽ᱾ ᱟᱨᱦᱚᱸ ᱠᱚ ᱢᱮᱱᱮᱫᱼᱟ ᱱᱚᱣᱟ ᱡᱟᱦᱟᱡᱽ ᱡᱩᱫᱤ ᱢᱤᱫ ᱫᱷᱟᱣ ᱚᱰᱚᱠ ᱮᱱᱟ, ᱱᱚᱣᱟ ᱡᱟᱦᱟᱡᱽ ᱡᱩᱫᱤ ᱢᱤᱫ ᱫᱷᱟᱣ ᱚᱰᱚᱠ ᱮᱱᱟ ᱦᱟᱹᱠᱩ ᱥᱟᱵ ᱞᱟᱹᱜᱤᱫ ᱛᱮ, ᱮᱱᱠᱷᱟᱱ 15-17 ᱫᱤᱱ ᱯᱚᱨᱮ ᱩᱛᱟᱹᱨ ᱚᱰᱚᱠᱚᱜᱼᱟ ᱱᱚᱣᱟ ᱦᱩᱰᱤᱧᱟ᱾ ᱟᱨ ᱡᱟᱦᱟᱸ ᱢᱟᱨᱟᱝ ᱟᱜ ᱢᱮᱱᱟᱜᱼᱟ, ᱚᱱᱟ ᱢᱟᱠᱚ ᱢᱮᱱᱮᱫᱼᱟ ᱢᱤᱫ ᱪᱟᱸᱫᱚ, ᱢᱤᱫ ᱪᱟᱸᱫᱚ ᱜᱟᱱ ᱫᱚ ᱞᱟᱜᱟᱜ ᱜᱮᱭᱟ, ᱢᱟᱱᱮ ᱥᱮᱱ ᱠᱟᱛᱮ ᱦᱮᱡ ᱨᱩᱣᱟᱹᱲ᱾ ᱢᱟᱱᱮ ᱵᱷᱟᱹᱵᱤ ᱯᱮ, ᱡᱟᱦᱟᱸ ᱡᱟᱦᱟᱡᱽ ᱛᱮᱦᱮᱧ ᱚᱰᱚᱠ ᱟᱠᱟᱱᱟ, ᱚᱱᱟ ᱫᱚ ᱫᱟᱨᱟᱭ ᱪᱟᱸᱫᱚ ᱩᱛᱟᱹᱨ ᱚᱰᱚᱠᱚᱜᱼᱟ᱾ ᱟᱫᱚ ᱟᱵᱚ ᱢᱟ ᱵᱟᱲᱟᱭ ᱦᱚᱸ ᱵᱟᱵᱚᱱ ᱵᱟᱲᱟᱭᱟ, ᱡᱟᱦᱟᱸ ᱟᱠᱚ ᱠᱚ ᱢᱮᱱᱮᱫᱼᱟ, ᱡᱟᱦᱟᱸᱭ ᱠᱚ ᱱᱚᱰᱮ ᱢᱮᱱᱟᱜ ᱠᱚᱣᱟ ᱱᱟᱦᱟᱜ, ᱩᱱᱠᱩ ᱠᱚᱜᱮᱧ ᱠᱩᱞᱤ ᱞᱮᱫ ᱠᱚᱣᱟ ᱱᱟᱦᱟᱜ᱾ ᱟᱨ ᱦᱟᱹᱠᱩ ᱠᱚᱫᱚ ᱟᱹᱰᱤ ᱥᱩᱵᱤᱫᱷᱟ ᱱᱚᱰᱮ ᱫᱚ᱾ ᱵᱷᱟᱹᱵᱤ ᱤᱧ 5 ᱠᱤᱞᱳ ᱜᱟᱱᱤᱧ ᱠᱤᱨᱤᱧ ᱛᱟᱨᱟ ᱠᱚᱣᱟ᱾ ᱟᱫᱚ ᱪᱮᱫ ᱛᱮᱧ ᱤᱫᱤ ᱠᱚᱣᱟ? ᱤᱧᱟᱹᱜ ᱜᱟᱹᱰᱤ ᱢᱟ ᱛᱟᱵᱚᱱ ᱱᱚᱜᱼᱚ ᱱᱚᱝᱠᱟ, ᱱᱚᱰᱮ ᱚᱠᱟᱛᱮᱢ ᱥᱟᱵ ᱠᱚᱣᱟ? ᱥᱟᱵ ᱞᱟᱹᱜᱤᱫ ᱦᱚᱸ ᱡᱟᱭᱜᱟ ᱵᱟᱹᱱᱩᱜ᱾ ᱚᱱᱟ ᱥᱤᱢᱯᱩᱞ ᱫᱷᱟᱨᱟ, ᱱᱚᱨᱢᱟᱞ ᱫᱷᱟᱨᱟ ᱜᱟᱹᱰᱤᱧ ᱟᱹᱜᱩ ᱠᱷᱟᱱ ᱜᱟᱱ ᱠᱚᱜ ᱜᱮᱭᱟ ᱦᱩᱱᱟᱹᱝ᱾ ᱦᱟᱹᱠᱩ ᱠᱚᱫᱚ ᱱᱚᱛᱮ ᱨᱮ ᱯᱷᱮᱠᱴᱨᱤ ᱢᱮᱱᱟᱜᱼᱟ, ᱟᱫᱚ ᱟᱹᱛᱷᱟᱹᱲᱤ ᱫᱚ ᱡᱟᱦᱟᱸᱭ ᱜᱮ ᱫᱚ ᱵᱟᱠᱚ ᱮᱢᱚᱜᱼᱟ᱾ ᱢᱮᱱᱠᱷᱟᱱ ᱤᱧᱤᱡ ᱢᱤᱫᱴᱤᱡ ᱪᱤᱱᱦᱟᱹᱯ ᱦᱚᱲ ᱢᱮᱱᱟᱭᱟ, ᱪᱤᱱᱦᱟᱹᱯ ᱦᱚᱲ ᱢᱮᱱᱠᱷᱟᱱ ᱥᱮᱫᱟᱭ ᱨᱮᱜᱮ ᱟᱵᱚᱭᱤᱡ ᱜᱮ ᱚᱱᱠᱟ ᱜᱟᱛᱮ ᱠᱚᱲᱟ ᱠᱟᱱᱟᱭ᱾ ᱟᱫᱚ ᱟᱡ ᱚᱸᱰᱮ ᱤᱱᱪᱟᱨᱡᱽ ᱨᱮ ᱢᱮᱱᱟᱭᱟ, ᱢᱤᱛᱟᱹᱧ ᱠᱟᱱᱟᱭ, "ᱵᱚᱭᱦᱟ, ᱦᱤᱡᱩᱜ ᱢᱮᱥᱮ ᱱᱟᱦᱟᱜ, ᱡᱟᱦᱟᱸ ᱞᱮᱠᱟ ᱛᱮᱜᱮ ᱱᱟᱦᱟᱜ ᱤᱧ ᱵᱮᱵᱚᱥᱛᱷᱟ ᱟᱢᱟ᱾" ᱛᱚ ᱡᱩᱫᱤᱧ ᱢᱚᱱᱮᱭᱟ, ᱤᱫᱤ ᱦᱚᱸᱧ ᱤᱫᱤ ᱫᱟᱲᱮᱭᱟᱠᱚ ᱜᱮᱭᱟ ᱠᱚᱢ ᱫᱟᱢ ᱛᱮ, ᱯᱩᱨᱟᱹ ᱯᱷᱨᱮᱥ ᱦᱟᱹᱠᱩ, ᱚᱱᱮ ᱱᱚᱜᱚᱫ ᱠᱚ ᱜᱚᱡ ᱠᱟᱠᱚᱣᱟ ᱚᱱᱠᱟᱱ ᱠᱚ ᱦᱟᱹᱠᱩ᱾ ᱟᱫᱚ ᱦᱟᱯᱮ ᱪᱮᱫ ᱞᱮᱠᱟᱭᱟᱹᱧ, ᱡᱩᱫᱤ ᱱᱟᱦᱟᱜ ᱤᱧ ᱫᱟᱲᱮᱭᱟᱠᱚᱣᱟ, ᱮᱱᱠᱷᱟᱱ ᱤᱫᱤ ᱠᱚᱜᱮᱭᱟ ᱱᱟᱦᱟᱜ᱾ ᱟᱹᱰᱤ ᱢᱟᱨᱟᱝ ᱢᱟᱨᱟᱝ ᱡᱟᱦᱟᱡᱽ ᱠᱟᱱᱟ ᱛᱟᱵᱚᱱ, ᱦᱟᱱᱮ ᱯᱮᱥᱮᱧᱡᱟᱨ ᱠᱚ ᱦᱩᱭ ᱞᱮᱜᱼᱟ ᱯᱟᱞᱮ, ᱩᱱᱟᱹᱜ ᱢᱟᱨᱟᱝ ᱢᱟᱨᱟᱝ ᱚᱱᱟ ᱵᱷᱤᱛᱤᱨ ᱦᱚᱲ ᱠᱚᱠᱚ ᱜᱤᱛᱤᱡ ᱟᱠᱟᱱᱟ᱾ ᱢᱟᱱᱮ ᱦᱚᱲ ᱠᱚ ᱱᱤᱱᱟᱹᱜ ᱦᱩᱰᱤᱧ ᱦᱩᱰᱤᱧ ᱠᱚ ᱧᱮᱞᱚᱜ ᱠᱟᱱᱟ, ᱟᱨ ᱡᱟᱦᱟᱡᱽ ᱛᱤᱱᱟᱹᱜ ᱢᱟᱨᱟᱝ ᱠᱚᱜᱼᱟ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱡᱟᱦᱟᱸ ᱛᱤᱥ ᱡᱩᱫᱤ ᱫᱟᱣ ᱠᱚ ᱧᱟᱢᱚᱜᱼᱟ, ᱱᱚᱰᱮ ᱱᱩᱠᱩ ᱥᱟᱞᱟᱜ ᱤᱧ ᱠᱟᱛᱷᱟᱜᱼᱟ, ᱵᱟᱠᱷᱟᱱ ᱤᱧ ᱦᱚᱸ ᱢᱤᱫ ᱪᱟᱸᱫᱳ ᱵᱚᱸᱜᱟ ᱞᱟᱹᱜᱤᱫ ᱫᱚ ᱦᱟᱹᱠᱩ ᱥᱟᱵ ᱤᱧ ᱜᱚᱲᱚ ᱧᱚᱜ ᱟᱠᱚᱣᱟ᱾ ᱜᱚᱲᱚ ᱢᱟ ᱵᱟᱹᱧ ᱫᱟᱲᱮᱭᱟᱜᱼᱟ, ᱢᱮᱱᱠᱷᱟᱱ ᱟᱠᱚ ᱥᱟᱞᱟᱜ ᱥᱮᱱ ᱧᱮᱞ ᱞᱮᱠᱟ᱾ ᱟᱨ ᱟᱵᱚ ᱫᱚᱨᱭᱟ ᱵᱷᱤᱛᱤᱨ ᱢᱟ ᱛᱤᱥ ᱦᱚᱸ ᱵᱟᱵᱚᱱ ᱵᱚᱞᱚ ᱟᱠᱟᱱᱟ, ᱢᱤᱫ ᱫᱷᱟᱣ ᱱᱚᱝᱠᱟ ᱥᱮᱱ ᱵᱟᱲᱟ ᱧᱚᱜ ᱦᱩᱭᱩᱜᱼᱟ, ᱚᱱᱟ ᱞᱮᱠᱟᱧ ᱢᱚᱱᱮᱭᱮᱫᱼᱟ ᱱᱟᱜ᱾ ᱟᱫᱚ ᱦᱟᱯᱮ ᱚᱠᱟ ᱞᱮᱠᱟ, ᱚᱱᱟ ᱞᱟᱹᱜᱤᱫ ᱛᱮ ᱟᱹᱰᱤ ᱰᱷᱮᱨ ᱯᱨᱚᱥᱮᱥ ᱢᱮᱱᱟᱜᱼᱟ, ᱩᱱᱟᱹᱜ ᱞᱚᱜᱚᱱ ᱦᱚᱸ ᱱᱟᱜ ᱵᱟᱭ ᱜᱟᱱ ᱜᱚᱫᱚᱜᱼᱟ ᱛᱟᱵᱚᱱ᱾ ᱟᱨ ᱱᱤᱛᱚᱜ ᱫᱚ ᱯᱟᱞᱮ ᱧᱩᱛ ᱤᱫᱤᱭᱮᱱ ᱜᱮᱭᱟ, ᱩᱱᱟᱹᱜ ᱠᱷᱟᱥ ᱦᱚᱸ ᱵᱟᱭ ᱧᱮᱞᱚᱜ ᱠᱟᱱᱟ᱾ ᱡᱟᱦᱟᱸ ᱛᱤᱱᱟᱹᱜ ᱯᱮ ᱧᱮᱞᱮᱫᱼᱟ ᱠᱟᱹᱴᱤᱡ ᱮᱰᱡᱟᱥᱴ ᱧᱚᱜ ᱯᱮ᱾ ᱟᱨ ᱫᱤᱱ ᱵᱮᱲᱟ ᱟᱨ ᱠᱟᱹᱴᱤᱡ ᱡᱮ ᱢᱟᱲᱟᱝ ᱫᱷᱟᱨᱟᱧ ᱦᱮᱡ ᱠᱚᱜ ᱠᱷᱟᱱ ᱯᱩᱨᱟᱹ ᱥᱤᱱᱮᱢᱮᱴᱤᱠ ᱥᱚᱴ ᱠᱚ ᱩᱱᱟᱹᱜ ᱤᱧ ᱫᱮᱠᱷᱟᱣ ᱯᱮᱭᱟ᱾ ᱱᱤᱛᱚᱜ ᱢᱟ ᱚᱱᱠᱟ ᱯᱟᱞᱮ ᱠᱞᱤᱭᱟᱨ ᱫᱷᱟᱨᱟ ᱵᱟᱭ ᱧᱮᱞᱚᱜ ᱠᱟᱱᱟ᱾ ᱟᱫᱚ ᱡᱟᱦᱟᱸ ᱛᱤᱱᱟᱹᱜ ᱧᱮᱞᱚᱜ ᱠᱟᱱᱟ ᱚᱱᱟ ᱛᱮᱜᱮ ᱥᱚᱱᱛᱩᱥᱴᱤ ᱧᱚᱜ ᱠᱚᱜ ᱯᱮ᱾ ᱱᱚᱜᱼᱚᱭ ᱱᱚᱰᱮ ᱧᱮᱞ ᱯᱮ, ᱯᱩᱱᱭᱟᱹ ᱢᱚᱬᱮ ᱜᱚᱴᱮᱡ ᱜᱟᱱ ᱡᱟᱦᱟᱡᱽ ᱢᱮᱱᱟᱜᱼᱟ᱾ ᱯᱩᱱᱭᱟᱹ ᱢᱚᱬᱮ ᱜᱚᱴᱮᱡ ᱫᱚ ᱵᱟᱝ ᱜᱮ, ᱚᱱᱟ ᱯᱤᱪᱷᱞᱮ ᱥᱮᱫ ᱟᱨᱦᱚᱸ ᱢᱮᱱᱟᱜ ᱜᱮᱭᱟ᱾ ᱟᱹᱰᱤ ᱰᱷᱮᱨ ᱡᱟᱦᱟᱡᱽ ᱢᱮᱱᱟᱜ ᱜᱮᱭᱟ᱾ ᱦᱟᱱᱮ ᱦᱟᱱᱛᱮ ᱫᱷᱟᱹᱵᱤᱡ ᱢᱮᱱᱟᱜᱼᱟ᱾ ᱟᱨ ᱚᱱᱟ ᱦᱩᱰᱤᱧ ᱦᱩᱰᱤᱧ ᱠᱚᱫᱚ ᱯᱩᱨᱟᱹ ᱦᱩᱰᱤᱧ ᱦᱩᱰᱤᱧᱟᱜ ᱰᱚᱸᱜᱟ ᱠᱚ ᱢᱮᱱᱟᱜᱼᱟ, ᱡᱟᱦᱟᱸ ᱦᱟᱹᱠᱩ ᱠᱚᱠᱚ ᱥᱟᱵ ᱠᱚᱣᱟ ᱞᱮᱜᱫᱟ ᱡᱟᱞᱟᱢ ᱛᱮ᱾ ᱱᱚᱣᱟ ᱠᱚᱫᱚ ᱟᱹᱰᱤ ᱢᱟᱨᱟᱝ ᱢᱟᱨᱟᱝ ᱡᱟᱦᱟᱡᱽ ᱠᱟᱱᱟ᱾ ᱟᱨ ᱱᱟᱛᱮ ᱛᱟᱵᱚᱱ ᱫᱮᱠᱷᱟᱣ ᱯᱮ, ᱱᱟᱛᱮ ᱦᱤᱡᱩᱜ ᱢᱮ᱾ ᱟᱨ ᱱᱚᱰᱮ ᱛᱟᱵᱚᱱ ᱛᱤᱸᱜᱩ ᱟᱠᱟᱱᱟ ᱯᱩᱱᱭᱟᱹ ᱢᱚᱬᱮ ᱜᱚᱴᱮᱡ ᱜᱟᱱ᱾ ᱧᱮᱞ ᱯᱮᱥᱮ ᱛᱤᱱᱟᱹᱜ ᱢᱟᱨᱟᱝ ᱢᱟᱨᱟᱝ ᱥᱯᱮᱥ ᱱᱚᱣᱟ ᱟᱵᱚᱣᱟᱜ ᱡᱟᱦᱟᱸ ᱵᱟᱝ ᱪᱮ ᱚᱱᱟ ᱨᱟᱪᱟ ᱠᱚ, ᱨᱟᱪᱟ ᱤᱱᱟᱹᱜ ᱢᱟᱨᱟᱝ ᱢᱟᱨᱟᱝ᱾ ᱟᱨ ᱚᱱᱟ ᱫᱚ ᱪᱷᱟᱫᱽ ᱠᱚᱠᱚ ᱵᱮᱱᱟᱣ ᱟᱠᱟᱫᱼᱟ, ᱟᱨ ᱪᱮᱛᱟᱱ ᱨᱮᱫᱚ ᱛᱟᱵᱚᱱ ᱯᱚᱛᱠᱟ ᱠᱚ ᱞᱟᱜᱟᱣ ᱧᱚᱜ ᱟᱠᱟᱫᱼᱟ᱾ ᱟᱹᱰᱤ ᱪᱮᱦᱨᱟ, ᱟᱹᱰᱤ ᱱᱟᱯᱟᱭ ᱧᱮᱞᱚᱜ ᱠᱟᱱᱟ᱾ ᱱᱚᱰᱮ ᱫᱚ ᱯᱩᱨᱟᱹ ᱩᱱᱟᱹᱜ ᱜᱟᱹᱦᱤᱨ ᱵᱟᱹᱱᱩᱜᱼᱟ, ᱯᱩᱨᱟᱹ ᱠᱚᱢ ᱜᱮ ᱜᱟᱹᱦᱤᱨᱟ᱾ ᱟᱫᱚ ᱫᱚᱦᱚ ᱞᱟᱹᱜᱤᱫ ᱫᱚ ᱱᱚᱣᱟ ᱡᱟᱭᱜᱟ ᱫᱚ ᱯᱩᱨᱟᱹ ᱵᱮᱥ ᱜᱮᱭᱟ᱾ ᱱᱚᱝᱠᱟᱛᱮ ᱦᱟᱱᱠᱟ ᱛᱮᱠᱚ ᱤᱫᱤᱭᱟ, ᱦᱟᱸᱰᱮ ᱠᱚ ᱚᱰᱚᱠᱟ᱾ ᱯᱩᱨᱟᱹ ᱫᱚᱨᱭᱟ ᱨᱮ ᱵᱷᱤᱲᱟᱹᱣ ᱠᱟᱱᱟ ᱱᱚᱣᱟ ᱫᱚ᱾ ᱱᱚᱣᱟ ᱫᱚ ᱢᱤᱫᱴᱤᱡ ᱰᱮᱢ ᱞᱮᱠᱟᱱᱟᱜ ᱠᱟᱱᱟ, ᱢᱟᱨᱟᱝ ᱩᱛᱟᱹᱨ ᱰᱮᱢ ᱞᱮᱠᱟᱱᱟᱜ ᱠᱟᱱᱟ᱾ ᱱᱚᱜᱼᱚ ᱱᱚᱰᱮ ᱱᱚᱣᱟ ᱠᱚᱠᱚ ᱫᱚᱦᱚᱭᱟ, ᱱᱚᱣᱟ ᱫᱚ ᱛᱚᱞ ᱟᱠᱟᱫᱼᱟ ᱯᱮ, ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱢᱚᱴᱟ ᱢᱚᱴᱟ ᱵᱟᱵᱮᱨ ᱛᱮᱠᱚ ᱛᱚᱞ ᱟᱠᱟᱫᱼᱟ᱾ ᱦᱚᱞᱪᱚᱞ ᱦᱚᱸ ᱵᱟᱭ ᱦᱚᱞᱪᱚᱞᱚᱜᱼᱟ, ᱯᱩᱨᱟᱹ ᱜᱚᱴᱟ ᱯᱟᱲᱟ ᱥᱟᱯᱳᱨᱴ ᱨᱮ ᱢᱮᱱᱟᱜᱼᱟ᱾ ᱱᱚᱝᱠᱟ ᱛᱮᱠᱚ ᱚᱰᱚᱠᱟ, ᱥᱤᱫᱷᱟᱹ ᱦᱟᱸᱰᱮ ᱢᱮᱥᱟ ᱠᱟᱱᱟ ᱫᱚᱨᱭᱟ ᱨᱮ᱾ ᱱᱚᱣᱟ ᱢᱟᱱᱮ ᱱᱤᱛᱚᱜ ᱡᱩᱫᱤ ᱛᱮᱦᱮᱧ ᱚᱰᱚᱠᱚᱜᱼᱟ ᱦᱟᱱᱟ, ᱫᱟᱨᱟᱭ ᱪᱟᱸᱫᱚ ᱩᱛᱟᱹᱨ ᱦᱤᱡᱩᱜ ᱟᱠᱚ ᱢᱮᱱᱮᱜᱼᱟ᱾ ᱢᱟᱥᱮ ᱵᱷᱟᱹᱵᱤ ᱯᱮ, ᱢᱟᱱᱮ ᱟᱨ ᱢᱤᱫᱴᱤᱡ ᱡᱟᱦᱟᱡᱽ ᱨᱮ ᱛᱤᱱᱟᱹᱜ ᱦᱚᱲ ᱠᱚ ᱥᱮᱱᱚᱜ ᱠᱟᱱᱟ ᱜᱚᱡ ᱞᱟᱹᱜᱤᱫ ᱛᱮ? ᱯᱟᱠᱟᱯᱟᱠᱤ 30-35 ᱡᱚᱱ ᱫᱚᱠᱚ ᱥᱮᱱᱚᱜ ᱜᱮᱭᱟ ᱯᱟᱞᱮ᱾ ᱯᱩᱨᱟᱹ ᱢᱟᱨᱟᱝ ᱢᱟᱨᱟᱝ ᱡᱟᱦᱟᱡᱽ ᱠᱟᱱᱟ ᱪᱮ, ᱮᱱᱠᱷᱟᱱ ᱥᱮᱱ ᱢᱟᱠᱚ ᱥᱮᱱᱚᱜ ᱠᱟᱱ ᱜᱮᱭᱟ᱾ ᱟᱨ ᱱᱚᱣᱟ ᱡᱟᱭᱜᱟ ᱦᱮᱡ ᱠᱟᱛᱮ ᱟᱹᱰᱤ ᱥᱟᱱᱛᱤ ᱵᱩᱡᱷᱟᱹᱜ ᱠᱟᱱᱟ, ᱯᱩᱨᱟᱹ ᱥᱟᱱᱛᱤ, ᱢᱟᱱᱮ ᱦᱚᱭ ᱦᱚᱸ ᱯᱩᱨᱟᱹᱭ ᱦᱚᱭᱟ ᱪᱮ᱾ ᱫᱚᱨᱭᱟ ᱥᱟᱞᱟᱜ ᱯᱩᱨᱟᱹ ᱵᱷᱤᱲᱟᱹᱣ ᱟᱠᱟᱱᱟ, ᱟᱹᱰᱤ ᱪᱮᱦᱨᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱚᱰᱮ ᱫᱚ ᱛᱟᱠᱚ ᱯᱟᱞᱮ ᱵᱟᱵᱮᱨ ᱠᱚᱠᱚ ᱫᱚᱦᱚ ᱧᱚᱜ ᱟᱠᱟᱫ, ᱵᱟᱵᱮᱨ ᱠᱚ ᱪᱮᱫ ᱠᱚᱠᱚ ᱫᱚᱦᱚ ᱟᱠᱟᱫ, ᱰᱨᱟᱢ ᱠᱚ, ᱯᱟᱭᱤᱯ ᱠᱚ᱾ ᱟᱨ ᱱᱚᱣᱟ ᱥᱩᱨ ᱠᱚᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱚᱛᱚ ᱯᱨᱟᱭ ᱱᱚᱣᱟ ᱦᱟᱹᱠᱩ ᱯᱷᱮᱠᱴᱨᱤ ᱨᱮᱠᱚ ᱠᱟᱹᱢᱤ ᱠᱟᱱᱟ᱾ ᱟᱨ ᱟᱠᱚᱣᱟᱜ ᱜᱮ ᱯᱟᱞᱮ ᱯᱷᱮᱠᱴᱨᱤ ᱠᱚᱫᱚ, ᱩᱱᱟᱹᱜ ᱢᱟᱨᱟᱝ ᱢᱟᱨᱟᱝ ᱡᱟᱦᱟᱡᱽ ᱠᱚ, ᱟᱨ ᱱᱚᱣᱟ ᱡᱟᱦᱟᱡᱽ ᱨᱮ ᱟᱠᱚᱨᱮᱱ ᱚᱲᱟᱜ ᱦᱚᱲ ᱠᱚᱦᱚᱸ ᱯᱟᱞᱮ ᱠᱚ ᱠᱟᱹᱢᱤ ᱠᱟᱱ ᱜᱮᱭᱟ᱾ ᱟᱨ ᱱᱚᱣᱟ ᱫᱚ ᱯᱨᱟᱭᱵᱷᱮᱴ ᱡᱟᱦᱟᱡᱽ ᱠᱟᱱᱟ ᱠᱚ ᱢᱮᱱ᱾ ᱦᱮᱸ, ᱯᱨᱟᱭᱵᱷᱮᱴ ᱡᱟᱦᱟᱡᱽ ᱠᱟᱱᱟ, ᱠᱷᱟᱹᱞᱤ ᱦᱟᱹᱠᱩ ᱜᱚᱡ ᱞᱟᱹᱜᱤᱫ ᱱᱚᱣᱟ ᱫᱚ ᱤᱭᱩᱡᱚᱜᱼᱟ, ᱵᱟᱫ ᱵᱟᱹᱠᱤ ᱮᱴᱟᱜ ᱥᱟᱢᱟᱱ ᱞᱟᱹᱜᱤᱫ ᱫᱚ ᱵᱟᱝᱜᱮ᱾ ᱟᱨ ᱢᱤᱫᱴᱤᱡ ᱢᱤᱫᱴᱤᱡ ᱡᱟᱦᱟᱡᱽ ᱛᱟᱦᱮᱱᱟ, ᱯᱷᱤᱞᱢ ᱠᱚᱨᱮ ᱯᱮ ᱧᱮᱞ ᱟᱠᱟᱫ ᱜᱮᱭᱟ, ᱦᱚᱲ ᱠᱚᱠᱚ ᱥᱮᱱᱚᱜᱼᱟ, ᱜᱟᱹᱰᱤ ᱠᱚᱠᱚ ᱤᱫᱤᱭᱟ, ᱚᱱᱟ ᱠᱚ ᱞᱟᱹᱜᱤᱫ ᱫᱚ ᱱᱚᱣᱟ ᱫᱚ ᱵᱟᱝ ᱠᱟᱱᱟ᱾ ᱱᱚᱣᱟ ᱫᱚ ᱯᱩᱨᱟᱹ ᱯᱷᱤᱥᱤᱝ ᱡᱟᱦᱟᱡᱽ ᱠᱟᱱᱟ, ᱦᱟᱹᱠᱩ ᱜᱚᱡ ᱞᱟᱹᱜᱤᱫ ᱡᱟᱦᱟᱡᱽ ᱠᱟᱱᱟ᱾ ᱟᱨ ᱟᱹᱰᱤ ᱪᱮᱦᱨᱟ ᱵᱮᱵᱚᱥᱛᱷᱟ ᱟᱠᱟᱱ ᱫᱚ, ᱯᱩᱨᱟᱹ ᱜᱚᱴᱟ ᱫᱤᱱᱮᱢ ᱜᱤᱛᱤᱡ ᱠᱚᱜ ᱨᱮᱦᱚᱸ ᱟᱹᱰᱤ ᱱᱟᱯᱟᱭ ᱜᱮ ᱵᱩᱡᱷᱟᱹᱜᱼᱟ᱾ ᱦᱟᱱᱛᱮ ᱨᱮ ᱩᱱᱟᱹᱜ ᱪᱮᱦᱨᱟ ᱦᱚᱭ ᱦᱤᱡᱩᱜᱼᱟ, ᱵᱟᱵᱟᱨᱮ, ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱪᱚᱨᱚᱠ᱾ ᱟᱹᱰᱤ ᱪᱮᱦᱨᱟ ᱛᱟᱵᱚᱱ ᱱᱚᱣᱟ ᱛᱮᱦᱮᱧ ᱤᱧ ᱧᱮᱞ ᱤᱫᱤ ᱠᱮᱜᱼᱟ᱾ ᱟᱨ ᱡᱟᱭᱜᱟ ᱛᱮᱫ ᱫᱚ ᱱᱟᱜ ᱚᱠᱟ, ᱢᱟᱱᱮ ᱱᱚᱣᱟ ᱡᱟᱭᱜᱟ ᱛᱮ ᱯᱷᱮᱰ ᱛᱟᱵᱚᱱ ᱮᱴᱟᱜ ᱞᱮᱠᱟᱧ ᱨᱚᱲ ᱮᱫᱟ, ᱱᱚᱣᱟ ᱡᱟᱭᱜᱟ ᱚᱠᱟ ᱨᱮᱱᱟᱜ ᱠᱟᱱᱟ ᱚᱱᱟ ᱱᱟᱜ ᱠᱟᱹᱴᱤᱡ ᱞᱟᱹᱭ ᱧᱚᱜ ᱯᱮ᱾ ᱤᱧ ᱢᱟᱧ ᱴᱷᱤᱠᱟᱹ ᱠᱮᱫ ᱜᱮᱭᱟ, ᱡᱩᱫᱤ ᱡᱟᱦᱟᱸᱭ ᱠᱚ ᱱᱟᱜ ᱱᱚᱰᱮ ᱨᱮᱱ ᱦᱚᱲ ᱠᱟᱱᱟ ᱯᱮ ᱩᱱᱠᱩ ᱦᱚᱸᱯᱮ ᱴᱷᱤᱠᱟᱹᱭ ᱜᱮᱭᱟ ᱱᱟᱜ, ᱟᱨ ᱠᱚᱢᱮᱱᱴ ᱢᱟᱫᱽᱫᱷᱚᱢ ᱛᱮ ᱠᱟᱹᱴᱤᱡ ᱞᱟᱹᱭ ᱧᱚᱜ ᱟᱹᱧ ᱯᱮ᱾ ᱩᱱᱟᱹᱜ ᱱᱟᱯᱟᱭ ᱧᱮᱞᱚᱜ ᱠᱟᱱᱟ᱾ ᱦᱟᱯᱮ ᱱᱚᱰᱮ ᱵᱮᱥ ᱫᱷᱟᱨᱟ ᱛᱮ ᱱᱚᱣᱟ ᱠᱟᱹᱴᱤᱡ ᱵᱷᱤᱭᱩ ᱵᱚᱱ ᱦᱟᱛᱟᱣ ᱧᱚᱜ ᱞᱮᱜᱮ, ᱥᱤᱱᱮᱢᱮᱴᱤᱠ ᱵᱷᱤᱭᱩ᱾ ᱚᱱᱟ ᱥᱮᱠᱮᱱᱰ ᱡᱟᱦᱟᱡᱽ ᱨᱮ ᱪᱮᱫ ᱚᱞ ᱟᱠᱟᱱᱟ ᱵᱚᱱ ᱯᱟᱲᱦᱟᱣ ᱢᱮᱥᱮ? ᱪᱮᱫ ᱚᱞ ᱟᱠᱟᱱᱟ? ᱡᱚᱲᱟ ᱫᱮᱵᱤ 1᱾ ᱡᱚᱲᱟ ᱫᱮᱵᱤ 1, ᱢᱟᱱᱮ ᱵᱷᱟᱵᱤ ᱯᱮ, ᱡᱟᱦᱟᱡᱽ ᱨᱮᱱᱟᱜ ᱧᱩᱛᱩᱢ ᱢᱮᱱᱟᱜᱼᱟ ᱡᱚᱲᱟ ᱫᱮᱵᱤ᱾ ᱟᱹᱰᱤ ᱪᱮᱦᱨᱟ ᱪᱮᱦᱨᱟ ᱠᱚ ᱧᱩᱛᱩᱢ ᱟᱠᱟᱫ, ᱡᱚᱲᱟ ᱫᱮᱵᱤ, ᱢᱟ ᱵᱟᱥᱩᱲᱤ, ᱢᱟ ᱡᱟᱜᱽᱨᱮᱭ, ᱟᱹᱰᱤ ᱵᱮᱥ ᱵᱮᱥ, ᱟᱹᱰᱤ ᱪᱮᱦᱨᱟ ᱪᱮᱦᱨᱟ ᱧᱩᱛᱩᱢ᱾ ᱟᱨ ᱛᱟᱵᱚᱱ ᱡᱟᱦᱟᱡᱽ ᱢᱤᱫᱴᱤᱡ ᱚᱱᱠᱟᱱ ᱡᱤᱱᱤᱥ ᱠᱟᱱᱟ, ᱢᱤᱫᱴᱤᱡ ᱪᱮᱫ ᱤᱧ ᱢᱮᱱᱟ, ᱡᱚᱛᱚᱣᱟᱜ ᱢᱟᱱᱮ ᱢᱮᱥᱤᱱ ᱡᱤᱱᱤᱥ ᱨᱮᱫᱚ, ᱱᱩᱭ ᱵᱚᱸᱜᱟ ᱪᱮᱫ ᱧᱩᱛᱩᱢ, ᱵᱤᱥᱠᱚᱨᱢᱟ ᱵᱟᱵᱟ, ᱵᱤᱥᱠᱚᱨᱢᱟ ᱵᱟᱵᱟᱭ ᱛᱟᱦᱮᱱᱟ ᱠᱟᱱ ᱛᱟᱦᱮᱱᱟ᱾ ᱟᱹᱰᱤ ᱵᱷᱚᱨᱥᱟ, ᱟᱹᱰᱤ ᱟᱥᱟ ᱛᱮ ᱱᱚᱰᱮ ᱠᱚ ᱥᱮᱱᱚᱜᱼᱟ᱾ ᱱᱚᱣᱟ ᱨᱮᱦᱚᱸ ᱟᱹᱰᱤ ᱨᱤᱠᱥ ᱢᱮᱱᱟᱜᱼᱟ᱾ ᱡᱟᱦᱟᱸᱭ ᱠᱚ ᱱᱚᱣᱟ ᱵᱤᱥᱚᱭ ᱛᱮᱠᱚ ᱵᱟᱰᱟᱭᱟ, ᱩᱱᱠᱩ ᱜᱮ ᱱᱚᱰᱮ ᱫᱚᱠᱚ ᱥᱮᱱᱚᱜᱼᱟ, ᱩᱱᱠᱩ ᱜᱮ ᱱᱚᱣᱟ ᱫᱚᱠᱚ ᱦᱮᱱᱰᱮᱞᱟ᱾ ᱟᱹᱰᱤ ᱠᱚᱥᱴᱚ ᱡᱤᱱᱤᱥ ᱠᱟᱱᱟ ᱛᱟᱵᱚᱱ ᱱᱚᱣᱟ ᱫᱚ᱾ ᱟᱨ ᱡᱟᱦᱟᱸ ᱛᱤ ᱨᱮᱜᱮ ᱠᱚ ᱥᱮᱱᱚᱜᱼᱟ, ᱥᱤᱠᱟᱨ ᱞᱟᱹᱜᱤᱫ ᱛᱮ ᱡᱟᱦᱟᱸ ᱛᱤ ᱨᱮᱜᱮ ᱠᱚ ᱥᱮᱱᱚᱜᱼᱟ, ᱟᱹᱰᱤ ᱰᱷᱮᱨ ᱯᱩᱨᱟᱹ ᱯᱩᱡᱟ ᱯᱟᱴᱷ ᱟᱛᱮᱫ, ᱟᱹᱰᱤ ᱵᱚᱸᱜᱟ ᱠᱟᱛᱮᱫ, ᱟᱹᱰᱤ ᱡᱚᱦᱟᱨ ᱟᱛᱮᱫ ᱠᱚ ᱥᱮᱱᱚᱜᱼᱟ᱾ ᱪᱮᱫᱟᱜ ᱡᱮ ᱫᱟᱜ ᱵᱷᱤᱛᱤᱨ ᱠᱟᱛᱷᱟ ᱠᱟᱱᱟ ᱛᱟᱵᱚᱱ, ᱡᱟᱦᱟᱱᱟᱜ ᱥᱩᱵᱤᱫᱷᱟ ᱚᱥᱩᱵᱤᱫᱷᱟ ᱠᱚ ᱛᱟᱦᱮᱱ ᱜᱮᱭᱟ ᱪᱮ, ᱛᱚ ᱚᱱᱟ ᱵᱟᱫᱷᱟ ᱵᱤᱜᱷᱱᱚ ᱠᱚ ᱪᱮᱫ ᱦᱚᱸ ᱟᱞᱚ ᱦᱩᱭᱩᱜ ᱢᱟ, ᱚᱱᱟ ᱞᱟᱹᱜᱤᱫ ᱟᱹᱰᱤ ᱢᱟᱱᱮ ᱱᱮᱦᱚᱨ ᱠᱟᱛᱮᱫ, ᱟᱹᱰᱤ ᱡᱚᱦᱟᱨ ᱟᱛᱮᱫ ᱠᱚ ᱥᱮᱱᱚᱜᱼᱟ ᱪᱟᱸᱫᱚ ᱵᱚᱸᱜᱟ ᱴᱷᱮᱱ᱾ ᱟᱨ ᱱᱟᱯᱟᱭ ᱛᱮᱜᱮ ᱠᱚ ᱥᱮᱱᱚᱜᱼᱟ, ᱱᱟᱯᱟᱭ ᱛᱮᱜᱮ ᱠᱚ ᱨᱩᱣᱟᱹᱲᱟ᱾ ᱟᱨ ᱦᱟᱹᱠᱩ ᱢᱟ ᱟᱵᱚ ᱴᱷᱮᱱ ᱠᱚ ᱥᱮᱴᱮᱨᱚᱜ ᱠᱟᱱᱟ, ᱟᱨ ᱟᱵᱚ ᱜᱮᱥᱮ ᱵᱚᱱ ᱢᱮᱱᱮᱜᱼᱟ ᱩᱱᱟᱹᱜ ᱠᱚ ᱫᱟᱢ ᱠᱟᱱᱟ, 280 ᱠᱟᱱᱟ, 220 ᱠᱟᱱᱟ᱾ ᱱᱩᱠᱩ ᱛᱟᱵᱚᱱ ᱩᱱᱟᱹᱜ ᱠᱚᱥᱴᱚ ᱛᱮ ᱦᱟᱹᱠᱩ ᱠᱚ ᱥᱟᱵᱮᱫ ᱠᱚᱣᱟ, ᱟᱠᱚ ᱡᱤᱵᱚᱱ ᱨᱤᱠᱥ ᱨᱮᱠᱚ ᱞᱟᱜᱟᱣᱮᱜᱼᱟ, ᱛᱟᱨᱯᱚᱨᱮ ᱟᱠᱚ ᱞᱟᱹᱜᱤᱫ ᱛᱮ ᱦᱟᱹᱠᱩ ᱠᱚ ᱥᱟᱵᱮᱫ ᱠᱚᱣᱟ, ᱥᱟᱶᱛᱮ ᱟᱠᱚ ᱞᱟᱹᱜᱤᱫ ᱛᱮᱦᱚᱸ ᱠᱚ ᱟᱹᱜᱩ ᱛᱚᱨᱟᱭᱮᱫ ᱠᱚᱣᱟ᱾ ᱢᱮᱱᱠᱷᱟᱱ ᱤᱱᱟᱹᱜ ᱫᱟᱢ ᱫᱚ ᱟᱠᱚ ᱞᱟᱹᱜᱤᱫ ᱛᱮ ᱪᱮᱫ ᱦᱚᱸ ᱵᱟᱝ ᱠᱟᱱᱟ᱾ ᱟᱠᱚᱣᱟᱜ ᱡᱤᱵᱚᱱ ᱥᱟᱶᱛᱮ ᱱᱚᱣᱟ ᱚᱠᱟᱨᱮ 220 ᱴᱟᱠᱟ, ᱢᱟᱱᱮ ᱟᱠᱟᱥ ᱯᱟᱛᱟᱞ ᱨᱮᱱᱟᱜ ᱯᱷᱚᱨᱚᱠ ᱠᱟᱱᱟ᱾ ᱛᱟᱵᱚᱱ ᱟᱹᱰᱤ ᱨᱤᱠᱥ ᱦᱟᱛᱟᱣ ᱟᱛᱮ ᱟᱠᱚ ᱠᱚ ᱵᱟᱰᱟᱭ ᱜᱮᱭᱟ ᱢᱮᱱᱛᱮ ᱦᱟᱹᱠᱩ ᱠᱚ ᱥᱟᱵᱮᱫ ᱠᱚᱣᱟ, ᱢᱮᱱᱠᱷᱟᱱ ᱡᱟᱦᱟᱸᱭ ᱱᱚᱣᱟ ᱛᱤᱥ ᱦᱚᱸ ᱵᱟᱭ ᱠᱚᱨᱟᱣ ᱠᱟᱜᱼᱟ, ᱩᱱᱤ ᱞᱟᱹᱜᱤᱫ ᱫᱚ ᱟᱹᱰᱤ ᱢᱟᱨᱟᱝ ᱨᱤᱠᱥ ᱡᱤᱱᱤᱥ, ᱟᱹᱰᱤ ᱠᱚᱥᱴᱚ ᱡᱤᱱᱤᱥ ᱠᱟᱱᱟ᱾ ᱛᱚᱵᱮ ᱟᱵᱚ ᱫᱟᱢ ᱜᱚᱫᱮᱫ ᱵᱚᱱᱟ ᱦᱟᱹᱠᱩ ᱩᱱᱟᱹᱜ ᱰᱷᱮᱨ ᱫᱟᱢ, ᱟᱵᱚ ᱵᱚᱱ ᱠᱚᱢ ᱜᱚᱫᱮᱫ ᱠᱚᱣᱟ, ᱵᱟᱨᱜᱮᱱᱤᱝ ᱜᱚᱫᱮᱫ ᱠᱚᱣᱟ ᱵᱚᱱ, 280 ᱴᱟᱠᱟ ᱠᱷᱟᱱ ᱫᱚ 250 ᱵᱚᱱ ᱢᱮᱛᱟ ᱠᱚ ᱠᱟᱱᱟ᱾ ᱟᱪᱪᱷᱟ, ᱴᱷᱤᱠ ᱜᱮᱭᱟ, ᱟᱵᱚ ᱞᱟᱹᱜᱤᱫ ᱫᱚ ᱚᱱᱟ ᱢᱤᱫᱴᱤᱡ ᱤᱭᱟᱹ ᱫᱚᱨᱠᱟᱨ ᱜᱮ, ᱵᱟᱨᱜᱮᱱᱤᱝ ᱫᱚᱨᱠᱟᱨ ᱜᱮ, ᱢᱮᱱᱠᱷᱟᱱ ᱟᱵᱚ ᱦᱚᱸ ᱠᱟᱹᱴᱤᱡ ᱵᱩᱡᱷᱟᱹᱣ ᱫᱚᱨᱠᱟᱨ ᱜᱮ ᱵᱟᱝ, ᱱᱩᱠᱩ ᱛᱤᱱᱟᱹᱜ ᱠᱚᱥᱴᱚ ᱠᱟᱛᱮ ᱦᱟᱹᱠᱩ ᱠᱚ ᱥᱟᱵ ᱟᱹᱜᱩᱭᱮᱫ ᱠᱚᱣᱟ᱾ ᱫᱚᱨᱭᱟ ᱨᱮᱱ ᱦᱟᱹᱠᱩ ᱫᱚ ᱛᱟᱵᱚᱱ ᱯᱩᱨᱟᱹ ᱯᱷᱨᱮᱥ ᱜᱮᱠᱚ ᱛᱟᱦᱮᱱᱟ ᱟᱨ ᱯᱷᱨᱮᱥ ᱜᱮ ᱫᱟᱢ ᱫᱚ ᱛᱟᱦᱮᱱ ᱜᱮᱭᱟ᱾ ᱤᱱᱟᱹᱜ ᱫᱚ ᱟᱵᱚ ᱦᱚᱸ ᱤᱭᱟᱹ ᱫᱚᱨᱠᱟᱨ ᱜᱮ, ᱥᱮᱠᱨᱤᱯᱷᱟᱭᱤᱥ ᱫᱚᱨᱠᱟᱨ ᱜᱮ, ᱡᱮᱦᱮᱛᱩ ᱟᱠᱚ ᱦᱚᱸᱠᱚ ᱠᱚᱥᱴᱚᱭᱮᱫ ᱜᱮᱭᱟ᱾ ᱟᱠᱚ ᱦᱚᱸ ᱧᱮᱞ ᱯᱮᱥᱮ, ᱢᱟᱱᱮ ᱚᱲᱟᱜ ᱠᱷᱚᱱ ᱢᱤᱫ ᱪᱟᱸᱫᱚ ᱜᱟᱱ ᱵᱟᱦᱨᱮ ᱨᱮ ᱛᱟᱦᱮᱱ ᱠᱟᱱᱟ ᱠᱚ, ᱮᱱ ᱮᱱᱟᱝ ᱜᱮ ᱤᱱᱟᱹ ᱦᱟᱹᱠᱩ ᱠᱚ ᱥᱟᱵ ᱟᱹᱜᱩᱭᱮᱫ ᱠᱚᱣᱟ, ᱱᱩᱠᱩ ᱠᱚ ᱟᱹᱠᱷᱨᱤᱧᱮᱫ ᱠᱚᱣᱟ, ᱚᱱᱟᱨᱮ ᱟᱠᱚᱣᱟᱜ ᱛᱤᱱᱟᱹᱜ ᱯᱨᱚᱯᱷᱤᱴ ᱦᱩᱭᱩᱜ ᱠᱟᱱᱟ, ᱟᱠᱚᱣᱟᱜ ᱛᱚ ᱠᱷᱚᱨᱪᱟ ᱦᱩᱭᱩᱜ ᱠᱟᱱ ᱜᱮᱭᱟ᱾ ᱟᱠᱚ ᱩᱱᱟᱹᱜ ᱫᱤᱱ ᱵᱟᱦᱨᱮ ᱨᱮᱠᱚ ᱛᱟᱦᱮᱱ ᱠᱟᱱᱟ, ᱚᱱᱟ ᱡᱟᱦᱟᱡᱽ ᱨᱮ ᱥᱩᱱᱩᱢ ᱫᱩᱞᱩᱜᱚᱜ ᱠᱟᱱᱟ, ᱟᱠᱚᱣᱟᱜ ᱨᱤᱠᱥ, ᱟᱹᱰᱤ ᱰᱷᱮᱨ ᱡᱤᱱᱤᱥ ᱛᱟᱵᱚᱱ᱾ ᱤᱧ ᱢᱟ ᱩᱱᱟᱹᱜ ᱵᱟᱹᱧ ᱵᱟᱲᱟᱭᱟ, ᱢᱮᱱᱠᱷᱟᱱ ᱟᱹᱰᱤ ᱠᱚᱥᱴᱚ ᱠᱟᱛᱮ ᱜᱮ ᱟᱠᱚ ᱦᱟᱹᱠᱩ ᱠᱚ ᱥᱟᱵᱮᱫ ᱠᱚᱣᱟ ᱟᱨ ᱟᱵᱚ ᱴᱷᱮᱱ ᱠᱚ ᱥᱮᱴᱮᱨᱮᱫ ᱠᱚᱣᱟ᱾ ᱡᱟᱦᱟᱸ ᱱᱚᱣᱟ ᱯᱷᱮᱠᱴᱨᱤ ᱠᱚᱨᱮ ᱢᱮᱱᱟᱜᱼᱟ, ᱚᱱᱟ ᱯᱷᱮᱠᱴᱨᱤ ᱠᱚᱨᱮ ᱫᱚ ᱱᱚᱝᱠᱟ ᱵᱟᱦᱨᱮ ᱦᱚᱲ ᱫᱚ ᱦᱟᱹᱠᱩ ᱵᱟᱠᱚ ᱮᱢᱟ᱾ ᱡᱟᱦᱟᱸᱭ ᱩᱱᱠᱩ ᱟᱹᱰᱤ ᱢᱟᱨᱟᱝ ᱢᱟᱨᱟᱝ ᱫᱚᱠᱟᱱᱤ ᱠᱚ, ᱜᱚᱫᱟᱢ ᱵᱟᱞᱟ ᱠᱚ, ᱩᱱᱠᱩ ᱠᱚᱜᱮ ᱱᱚᱰᱮ ᱠᱷᱚᱱ ᱫᱚ ᱴᱨᱟᱠ ᱛᱮ ᱦᱟᱹᱠᱩ ᱠᱚ ᱤᱫᱤ ᱠᱚᱣᱟ᱾ ᱱᱚᱰᱮ ᱠᱷᱚᱱ ᱜᱮ ᱜᱚᱴᱟ ᱫᱩᱱᱤᱭᱟᱹ ᱦᱟᱹᱠᱩ ᱥᱮᱱᱚᱜ ᱠᱟᱱᱟ᱾ ᱱᱚᱰᱮ ᱢᱮᱱᱛᱮ ᱫᱚ ᱵᱟᱝᱟ, ᱱᱚᱰᱮ ᱠᱷᱚᱱ ᱦᱟᱱᱮ ᱱᱚᱣᱟ ᱯᱮᱭᱟ ᱯᱩᱱᱭᱟᱹ ᱡᱟᱭᱜᱟ ᱢᱮᱱᱟᱜᱼᱟ, ᱡᱟᱦᱟᱸ ᱞᱮᱠᱟ ᱵᱟᱞᱮᱥᱚᱨ, ᱯᱩᱨᱤ, ᱱᱚᱰᱮ ᱯᱟᱨᱟᱫᱤᱯ, ᱚᱱᱠᱟᱱ ᱚᱱᱠᱟᱱ ᱡᱟᱭᱜᱟ ᱡᱟᱦᱟᱸ ᱨᱮ ᱢᱟᱱᱮ ᱨᱤᱥᱚᱨᱴ ᱠᱷᱚᱱᱟᱜ ᱢᱮᱱᱟᱜᱼᱟ, ᱵᱤᱪ ᱠᱚ ᱢᱮᱱᱟᱜᱼᱟ᱾ ᱚᱱᱮ ᱚᱸᱰᱮ ᱠᱷᱚᱱ 3-4 ᱠᱤᱞᱳᱢᱤᱴᱟᱨ ᱰᱤᱥᱴᱮᱱᱥ ᱨᱮ ᱱᱚᱜᱼᱚ ᱱᱚᱝᱠᱟᱱ ᱟᱹᱛᱩ ᱠᱚ ᱛᱟᱦᱮᱱᱟ᱾ ᱱᱚᱣᱟ ᱟᱹᱛᱩ ᱨᱮᱜᱮ ᱛᱤᱱᱟᱹᱜ ᱦᱚᱲ ᱱᱚᱝᱠᱟ ᱯᱨᱟᱭᱵᱷᱮᱴ ᱤᱭᱟᱹ ᱠᱚ ᱵᱮᱱᱟᱣ ᱠᱟᱜᱼᱟ, ᱡᱟᱦᱟᱡᱽ, ᱩᱱᱠᱩ ᱠᱚᱜᱮ ᱱᱚᱣᱟ ᱠᱚᱫᱚ ᱠᱚ ᱪᱚᱲᱟᱣᱟ, ᱩᱱᱠᱩ ᱠᱚᱜᱮ ᱦᱟᱹᱠᱩ ᱠᱚ ᱥᱟᱵ ᱠᱚᱣᱟ ᱟᱨ ᱟᱵᱚ ᱠᱚᱴᱷᱮᱱ ᱠᱚ ᱴᱨᱟᱱᱥᱯᱳᱨᱴ ᱠᱚᱣᱟ, ᱟᱵᱚ ᱠᱚᱴᱷᱮᱱ ᱠᱚ ᱵᱷᱮᱡᱟ ᱠᱚᱣᱟ, ᱟᱵᱚ ᱩᱱᱠᱩ ᱵᱚᱱ ᱠᱤᱨᱤᱧᱮᱫ ᱠᱚᱣᱟ ᱟᱨ ᱟᱵᱚ ᱵᱚᱱ ᱡᱚᱢᱮᱫ ᱠᱚᱣᱟ᱾ ᱤᱧ ᱢᱟ ᱛᱟᱵᱚᱱ ᱱᱚᱣᱟ ᱵᱤᱥᱚᱭ ᱛᱮ ᱡᱟᱹᱥᱛᱤ ᱵᱟᱹᱧ ᱵᱟᱲᱟᱭᱟ, ᱡᱟᱦᱟᱸ ᱛᱤᱱᱟᱹᱜ ᱯᱨᱚᱥᱮᱥ ᱛᱟᱠᱚ ᱛᱟᱦᱮᱱᱟ ᱚᱱᱟ ᱯᱨᱚᱥᱮᱥ ᱦᱚᱸ ᱯᱟᱞᱮ ᱠᱞᱤᱭᱟᱨ ᱵᱟᱹᱧ ᱞᱟᱹᱭ ᱫᱟᱲᱮᱭᱟᱜ ᱠᱟᱱᱟ᱾ ᱮᱱᱠᱷᱟᱱ ᱡᱟᱦᱟᱸ ᱛᱤᱱᱟᱹᱜ ᱤᱧ ᱵᱟᱲᱟᱭᱟ ᱚᱱᱟ ᱠᱚᱧ ᱞᱟᱹᱭ ᱠᱮᱫ ᱛᱟᱵᱚᱱ᱾ ᱡᱩᱫᱤ ᱱᱚᱣᱟ ᱠᱚ ᱛᱟᱞᱟ ᱨᱮᱦᱚᱸ ᱠᱤᱪᱷᱩ ᱜᱟᱱ ᱡᱤᱱᱤᱥ ᱵᱷᱩᱞᱤᱧ ᱞᱟᱹᱭ ᱠᱟᱜᱼᱟ, ᱮᱱᱠᱷᱟᱱ ᱵᱮᱥ ᱛᱮᱜᱮ ᱛᱟᱵᱚᱱ ᱞᱟᱹᱭᱟᱹᱧ ᱯᱮ, ᱫᱟᱫᱟ ᱱᱚᱣᱟ ᱫᱚ ᱱᱚᱝᱠᱟ ᱫᱚ ᱵᱟᱭ ᱦᱩᱭᱩᱜᱼᱟ, ᱦᱟᱱᱠᱟ ᱦᱩᱭᱩᱜᱼᱟ᱾ ᱮᱱᱠᱷᱟᱱ ᱤᱧ ᱵᱩᱡᱷᱟᱹᱣ ᱜᱮᱭᱟ ᱛᱟᱵᱚᱱ, ᱵᱟᱝ ᱛᱮᱫᱚ ᱵᱟᱝ ᱜᱮ, ᱡᱚᱛᱚ ᱡᱤᱱᱤᱥ ᱤᱧ ᱦᱚᱸ ᱵᱟᱹᱧ ᱵᱟᱲᱟᱭᱟ ᱪᱮ, ᱟᱨ ᱟᱯᱮ ᱠᱚᱴᱷᱮᱱ ᱞᱟᱹᱭ ᱢᱟᱧ ᱞᱟᱹᱭᱮᱜᱼᱟ, ᱡᱟᱦᱟᱸ ᱛᱤᱱᱟᱹᱜ ᱤᱧᱤᱧ ᱵᱩᱡᱷᱟᱹᱣ ᱠᱟᱱᱟ, ᱡᱟᱦᱟᱸ ᱛᱤᱱᱟᱹᱜ ᱤᱧᱤᱧ ᱵᱟᱲᱟᱭᱟ, ᱤᱱᱟᱹᱜ ᱤᱧ ᱞᱟᱹᱭ ᱠᱮᱜᱼᱟ ᱛᱟᱵᱚᱱ᱾ ᱟᱨ ᱡᱩᱫᱤ ᱱᱟᱜ ᱠᱤᱪᱷᱩ ᱠᱤᱪᱷᱩ ᱡᱤᱱᱤᱥ ᱵᱷᱩᱞᱤᱧ ᱞᱟᱹᱭ ᱠᱟᱜᱼᱟ, ᱮᱱᱠᱷᱟᱱ ᱫᱚ ᱞᱟᱹᱭᱟᱹᱧ ᱯᱮ, ᱫᱟᱫᱟ ᱱᱚᱣᱟ ᱫᱚ ᱱᱚᱝᱠᱟ ᱫᱚ ᱵᱟᱭ ᱦᱩᱭᱩᱜᱼᱟ, ᱦᱟᱱᱠᱟ ᱦᱩᱭᱩᱜᱼᱟ᱾ ᱟᱨ ᱟᱹᱰᱤ ᱰᱷᱮᱨ ᱟᱞᱮᱨᱮᱱ ᱜᱟᱛᱮ ᱠᱚᱲᱟ ᱜᱟᱛᱮ ᱠᱩᱲᱤ ᱠᱚᱦᱚᱸ ᱱᱚᱛᱮ ᱠᱚ ᱦᱮᱡ ᱟᱠᱟᱱ ᱜᱮᱭᱟ ᱱᱚᱣᱟ ᱦᱳᱭ, ᱢᱟᱱᱮ ᱯᱷᱮᱠᱴᱨᱤ ᱠᱚ ᱛᱟᱦᱮᱱ ᱜᱮᱭᱟ ᱪᱮ, ᱚᱸᱰᱮ ᱟᱠᱚᱣᱟᱜ ᱠᱟᱹᱢᱤ ᱞᱟᱹᱜᱤᱫ ᱠᱚᱠᱚ ᱦᱮᱡ ᱟᱠᱟᱱ ᱜᱮᱭᱟ, ᱱᱚᱰᱮ ᱠᱚ ᱠᱟᱹᱢᱤ ᱵᱟᱲᱟᱭ ᱠᱟᱱ ᱜᱮᱭᱟ᱾ ᱩᱱᱠᱩ ᱠᱚ ᱥᱟᱞᱟᱜ ᱦᱚᱸ ᱫᱮᱠᱷᱟ ᱥᱟᱠᱷᱟᱛ ᱟᱹᱣᱨᱤ ᱦᱩᱭᱩᱜᱼᱟ᱾ ᱟᱫᱚ ᱱᱟᱜ ᱤᱧ ᱯᱷᱳᱱ ᱟᱠᱚ ᱜᱮᱭᱟ, ᱧᱮᱯᱮᱞ ᱧᱟᱯᱟᱢ ᱦᱩᱭᱩᱜ ᱜᱮᱭᱟ, ᱵᱟᱠᱷᱟᱱ ᱠᱚ ᱢᱮᱱᱟ, "ᱵᱟᱝᱟ, ᱱᱚᱰᱮ ᱦᱮᱡ ᱞᱮᱱᱟᱭ, ᱞᱟᱹᱭ ᱦᱚᱸ ᱵᱟᱭ ᱞᱟᱹᱭ ᱞᱮᱫ ᱞᱮᱭᱟ᱾" ᱛᱟᱭᱱᱚᱢ ᱛᱮ ᱵᱷᱤᱰᱤᱭᱳ ᱠᱚᱠᱚ ᱧᱮᱞ ᱜᱮᱭᱟ ᱪᱮ, ᱟᱹᱲᱤᱥᱚᱜᱼᱟ ᱠᱚ, ᱵᱟᱠᱷᱟᱱ ᱠᱚ ᱢᱮᱱᱟ, "ᱦᱮᱡ ᱠᱟᱛᱮ ᱫᱚ ᱵᱟᱭ ᱫᱮᱠᱷᱟ ᱛᱟᱨᱟ ᱞᱮᱱᱟ᱾" ᱟᱫᱚ ᱩᱱᱠᱩ ᱠᱚᱫᱚ ᱱᱟᱜ ᱥᱚᱢᱚᱭᱤᱧ ᱮᱢᱟ ᱠᱚᱜᱮᱭᱟ, ᱵᱟᱝ ᱢᱮᱱᱛᱮ ᱫᱚ ᱵᱟᱝᱜᱮ᱾ ᱟᱨ ᱛᱟᱵᱚᱱ ᱫᱮᱞᱟ ᱱᱮᱠᱥᱴ ᱪᱮᱫ ᱤᱧ ᱫᱮᱠᱷᱟᱣ ᱟᱯᱮ ᱠᱟᱱᱟ, ᱟᱯᱮ ᱠᱟᱹᱴᱤᱡ ᱵᱷᱤᱰᱤᱭᱳ ᱨᱮ ᱡᱩᱲᱟᱹᱣ ᱛᱟᱦᱮᱱ ᱯᱮ᱾ ᱛᱟᱵᱚᱱ ᱱᱚᱣᱟ ᱫᱚᱨᱭᱟ ᱞᱮ ᱦᱮᱡ ᱞᱮᱱᱟ, ᱩᱱᱤ ᱫᱚᱨᱭᱟ ᱨᱮ ᱢᱤᱫᱴᱤᱡ ᱪᱤᱞᱤ ᱞᱮ ᱧᱟᱢ ᱠᱟᱫᱮᱭᱟ, ᱠᱩᱪᱞᱟᱹ ᱠᱟᱱᱟ ᱪᱮ ᱵᱤᱧ ᱠᱟᱱᱟ ᱵᱟᱞᱮ ᱴᱷᱤᱠᱟᱹ ᱫᱟᱲᱮᱭᱟᱜ ᱠᱟᱱᱟ᱾ ᱟᱹᱰᱤ ᱠᱚᱲᱟ ᱜᱮ ᱧᱮᱞᱚᱜ ᱠᱟᱱᱟ᱾ ᱢᱟ ᱛᱟᱵᱚᱱ ᱢᱮᱱ ᱜᱚᱫ ᱠᱟᱜ ᱢᱮ᱾ ᱢᱟᱥᱮ ᱛᱟᱵᱚᱱ ᱞᱟᱹᱭ ᱯᱮ, ᱪᱤᱞᱤ ᱠᱟᱱᱟᱭ? ᱵᱤᱧ ᱠᱟᱱᱟᱭ ᱪᱮ ᱪᱤᱞᱤ ᱠᱟᱱᱟᱭ? ᱤᱧ ᱫᱚ ᱩᱛᱩ ᱥᱩᱫᱷᱩᱧ ᱠᱷᱤᱞᱰᱩ ᱠᱟᱱᱟ ᱱᱩᱭ ᱥᱟᱞᱟᱜ᱾ ᱦᱮ ᱵᱷᱚᱜᱚᱵᱟᱱ᱾ ᱳᱭ᱾ ᱟᱹᱰᱤ ᱡᱳᱨᱮ ᱫᱟᱹᱲᱮᱜᱼᱟ᱾ ᱵᱤᱧ ᱠᱟᱱ ᱜᱮᱭᱟ ᱯᱟᱞᱮ᱾ ᱦᱮᱭ, ᱚᱠᱟᱛᱮ ᱵᱚᱛᱚᱨ ᱤᱫᱤ ᱠᱟᱱᱟ? ᱪᱟᱞᱚᱢ ᱥᱮ ᱤᱭᱟᱹᱭᱟ, ᱵᱩᱡᱷᱟᱹᱣ? ᱦᱳᱭ ᱢᱟ᱾ ᱩᱛᱩ ᱠᱚ ᱩᱛᱩᱭᱟ᱾ ᱱᱚᱰᱮ ᱵᱚᱱ ᱤᱭᱟᱹᱭᱟ᱾ ᱟᱨ ᱟᱢ ᱚᱸᱰᱮ ᱠᱷᱚᱱᱟᱜ ᱪᱷᱚᱲᱟᱣ ᱜᱚᱫ ᱠᱟᱜ ᱵᱚᱞᱚᱜ ᱠᱟᱱᱟ᱾ ᱮ ᱵᱷᱚᱜᱚᱵᱟᱱ᱾ ᱵᱤᱧ ᱠᱟᱱ ᱜᱮᱭᱟ, ᱵᱤᱧ ᱠᱟᱱ ᱜᱮᱭᱟ᱾ ᱟᱫᱚ ᱪᱤᱞᱤ ᱵᱤᱧ ᱠᱟᱱᱟᱭ? ᱴᱷᱤᱠᱟᱹ ᱵᱟᱭ ᱴᱷᱤᱠᱟᱹᱜ ᱠᱟᱱ ᱫᱚ᱾ ᱦᱟᱛ ᱨᱮ ᱫᱷᱚᱨ᱾ ᱵᱟᱴᱟ, ᱪᱟᱞ ᱱᱤᱠᱟᱞ᱾ ᱟᱹᱰᱤ ᱯᱚᱥ ᱵᱟᱲᱟ, ᱟᱹᱰᱤ ᱯᱚᱥ᱾ ᱵᱟᱥ᱾ ᱯᱚᱥ ᱵᱟᱲᱟ᱾ ᱥᱟᱵᱟᱥ, ᱥᱟᱵᱟᱥ᱾ ᱵᱟᱥ᱾ ᱵᱷᱮᱨᱤ ᱜᱩᱰ᱾ ᱵᱟᱥ᱾ ᱵᱮᱥ, ᱠᱮᱫᱮᱭᱟᱞᱮ ᱛᱟᱵᱚᱱ ᱱᱤᱛᱚᱜ ᱱᱩᱭ ᱫᱚ, ᱱᱤᱛᱚᱜ ᱫᱚ ᱦᱟᱱᱛᱮ ᱞᱮ ᱟᱲᱟᱜ ᱦᱚᱴᱚ ᱠᱟᱭᱟ᱾ ᱫᱟᱜ ᱵᱷᱤᱛᱨᱤ ᱫᱚ ᱵᱟᱞᱮ ᱟᱲᱟᱜ ᱦᱚᱴᱚ ᱠᱟᱭᱟ, ᱞᱮᱵᱮᱫ ᱧᱟᱢ ᱮᱢᱟᱱᱮᱭᱟ᱾ ᱱᱟᱥᱛᱟ ᱡᱚᱢ᱾ ᱟᱹᱰᱤ ᱮᱴᱟᱜ ᱞᱮᱠᱟ᱾ ᱚᱱᱛᱮ ᱫᱷᱟᱨᱟ ᱥᱮᱫ ᱨᱮ, ᱚᱱᱟ ᱵᱩᱨᱩ ᱧᱮᱞᱚᱜ ᱠᱟᱱᱟ ᱪᱮ ᱵᱟᱝ ᱧᱮᱞᱚᱜ ᱠᱟᱱᱟ? ᱚᱱᱛᱮ ᱫᱷᱟᱨᱟ ᱥᱮᱫ᱾